ᱠᱤᱥᱟᱹᱬ ᱜᱚᱢᱠᱮ, ᱪᱮᱫ ᱤᱧ ᱦᱚᱯᱚᱱ ᱮᱨᱟ ᱫᱚ ᱠᱟᱹᱢᱤ ᱠᱚ ᱵᱟᱭ ᱜᱟᱱ ᱞᱮᱜᱼᱟ ᱥᱮ? ᱠᱟᱹᱢᱤ ᱠᱚ ᱵᱟᱭ ᱜᱟᱱᱮᱜᱼᱟ ᱫᱚ ᱵᱟᱝᱟ, ᱱᱚᱝᱠᱟ ᱵᱤᱱ ᱥᱤᱠᱷᱟᱹᱣ ᱠᱟᱫᱮᱭᱟ, ᱩᱱᱤ ᱠᱟᱹᱢᱤ ᱠᱷᱚᱱᱮ ᱠᱟᱹᱢᱤ ᱵᱟᱹᱲᱛᱤᱭᱮᱜᱼᱟ᱾ ᱠᱟᱹᱢᱤ ᱵᱟᱹᱲᱛᱤᱭᱮᱜᱼᱟ? ᱦᱳᱭ᱾ ᱠᱟᱹᱢᱤ ᱵᱟᱹᱲᱛᱤ ᱠᱮᱜᱼᱟ? ᱮᱨᱮᱢ ᱥᱮ, ᱞᱟᱹᱭᱟᱭ ᱢᱮ ᱪᱮᱫ ᱮ ᱠᱟᱹᱢᱤ ᱠᱮᱜᱼᱟ? ᱟᱢᱤᱡ ᱩᱱᱤ ᱦᱚᱯᱚᱱ ᱮᱨᱟ, ᱩᱱᱤ ᱟᱞᱮ ᱥᱩᱱᱤᱞ ᱵᱟᱹᱵᱩ ᱥᱟᱞᱟᱜ ᱥᱟᱹᱜᱟᱹᱭ ᱫᱚᱦᱚ ᱟᱠᱟᱫᱼᱟ᱾ ᱪᱮᱫ ᱠᱟᱛᱷᱟ ᱵᱤᱱ ᱞᱟᱹᱭᱟ ᱵᱟᱹᱵᱩ? ᱪᱮᱫ ᱠᱟᱛᱷᱟ ᱞᱤᱧ ᱞᱟᱹᱭᱟ? ᱥᱟᱹᱨᱤ ᱠᱟᱛᱷᱟ ᱜᱮᱞᱤᱧ ᱞᱟᱹᱭᱟ᱾ ᱟᱯᱮ ᱢᱟ ᱟᱞᱮ ᱡᱟᱸᱜᱟ ᱞᱟᱛᱟᱨ ᱨᱮᱱ ᱦᱚᱲ, ᱪᱮᱫ ᱮᱢ ᱥᱟᱦᱚᱥ ᱛᱮ ᱤᱧ ᱥᱟᱞᱟᱜ ᱵᱟᱞᱟ ᱞᱟᱹᱜᱤᱫ? ᱠᱤᱥᱟᱹᱬ ᱜᱚᱢᱠᱮ, ᱦᱚᱯᱚᱱ ᱮᱨᱟ ᱫᱚ ᱡᱟᱦᱟᱱᱟᱜ ᱜᱮ ᱵᱷᱩᱞ ᱠᱟᱜᱼᱟᱭ, ᱤᱠᱟᱹ ᱠᱟᱭ ᱛᱤᱧ ᱵᱤᱱ᱾ ᱤᱠᱟᱹ ᱯᱤᱠᱟᱹ ᱵᱟᱝᱟ, ᱛᱮᱦᱮᱧ ᱨᱮ ᱟᱢ ᱞᱤᱧ ᱞᱟᱹᱭ ᱫᱚᱦᱚᱣᱟᱢ ᱠᱟᱱᱟ, ᱟᱢᱤᱡ ᱦᱚᱯᱚᱱ ᱮᱨᱟᱢ ᱟᱢᱛᱮ ᱥᱟᱢᱵᱲᱟᱣᱮ ᱢᱮ, ᱟᱨ ᱵᱟᱝᱠᱷᱟᱱ ᱱᱟ ᱱᱚᱝᱠᱟ ᱞᱮ ᱦᱟᱞᱚᱛᱮᱭᱟ, ᱯᱩᱨᱟᱹ ᱥᱚᱱᱟ ᱜᱟᱹᱪᱷᱤ ᱨᱮᱞᱮ ᱟᱹᱠᱷᱨᱤᱧᱮᱭᱟ᱾ ᱠᱤᱥᱟᱹᱬ ᱯᱟᱣᱟᱨ ᱵᱟᱢ ᱵᱟᱲᱟᱭ ᱜᱚᱫ ᱠᱟᱜ ᱛᱟᱞᱮ᱾ ᱮᱫᱟ, ᱦᱚᱸ, ᱪᱚ᱾ ᱫᱮᱞᱟ ᱦᱤᱡᱩᱜ ᱢᱮ᱾ ᱵᱟᱲᱟᱭ ᱫᱟᱲᱮᱭᱟᱜ ᱠᱟᱱ ᱜᱮᱭᱟ ᱯᱟᱞᱮᱱ ᱦᱟᱸᱜ᱾ ᱵᱤᱴᱤ, ᱟᱢ ᱫᱚ ᱚᱠᱚᱭ? ᱚᱠᱚᱭ ᱱᱚᱰᱮ ᱠᱟᱹᱢᱤ ᱦᱤᱡᱩᱜ ᱠᱟᱱ ᱛᱟᱦᱮᱸᱫ ᱫᱚ, ᱤᱧ ᱫᱚ ᱩᱱᱤ ᱦᱚᱯᱚᱱ ᱮᱨᱟ ᱠᱟᱹᱱᱟᱹᱧ᱾ ᱚᱦᱚ, ᱟᱢ ᱫᱚ ᱩᱱᱤ ᱦᱚᱯᱚᱱ ᱮᱨᱟ ᱠᱟᱱᱟᱢ ᱵᱟ? ᱦᱳᱭ᱾ ᱤᱧ ᱟᱡ ᱫᱚ ᱨᱩᱣᱟᱹᱜ ᱠᱟᱱᱟ ᱥᱮ, ᱚᱱᱟᱛᱮ ᱤᱧᱤᱧ ᱦᱮᱡ ᱮᱱᱟ ᱟᱡ ᱵᱚᱫᱚᱞ ᱛᱮ᱾ ᱚᱦᱚ, ᱦᱳᱭ, ᱫᱮᱞᱟ ᱛᱚᱵᱮ ᱦᱤᱡᱩᱜ ᱢᱮ᱾ ᱥᱚᱨᱤ, ᱥᱚᱨᱤ᱾ ᱭᱟ, ᱩᱱᱤ ᱫᱚ ᱚᱠᱚᱭ ᱠᱩᱲᱤᱭᱟ? ᱢᱟᱲᱟᱝ ᱢᱟᱛᱚ ᱵᱟᱹᱧ ᱧᱮᱞ ᱵᱟᱲᱟ ᱟᱠᱟᱫᱮᱭᱟ᱾ ᱥᱩᱱᱤᱞ ᱵᱮᱴᱟ, ᱦᱮᱡ ᱮᱱᱟᱢ? ᱦᱳᱭ ᱵᱟ᱾ ᱦᱚᱸ, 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 ᱦᱩᱭᱱᱟ, ᱦᱩᱭᱱᱟ, ᱦᱩᱭᱱᱟ᱾ ᱟᱨ ᱵᱮᱥ ᱛᱮᱜᱮᱢ ᱥᱮᱴᱮᱨ ᱟᱠᱟᱱᱟ ᱛᱚ? ᱦᱚᱸ ᱵᱟ, ᱵᱮᱥ ᱛᱮᱜᱮᱧ ᱥᱮᱴᱮᱨ ᱟᱠᱟᱱᱟ᱾ ᱮ ᱵᱟ, ᱟᱵᱚ ᱚᱲᱟᱜ ᱨᱮ ᱩᱱᱤ ᱚᱠᱚᱭ ᱠᱩᱲᱤ ᱜᱤᱫᱽᱨᱟᱹ ᱛᱮ? ᱩᱱᱤ ᱵᱟ? ᱦᱳᱭ᱾ ᱮ ᱵᱟᱹᱵᱩ, ᱩᱱᱤ ᱫᱚ ᱟᱵᱚ ᱚᱲᱟᱜ ᱨᱮ ᱩᱱᱤ ᱠᱟᱹᱲᱢᱤ ᱠᱩᱲᱤ, ᱩᱱᱤ ᱢᱤᱫᱴᱟᱝ ᱵᱩᱰᱷᱤ ᱵᱟᱭ ᱦᱮᱡ ᱵᱟᱲᱟᱜ ᱛᱟᱦᱮᱸᱫ? ᱦᱳᱭ᱾ ᱩᱱᱤ ᱫᱚ ᱩᱱᱤ ᱦᱚᱯᱚᱱ ᱮᱨᱟ ᱠᱟᱱᱟᱭ᱾ ᱚᱦᱚ, ᱩᱱᱤ ᱦᱚᱯᱚᱱ ᱮᱨᱟ ᱠᱟᱱᱟ ᱵᱟ? ᱦᱳᱭ᱾ ᱟᱫᱚ ᱪᱮᱫ ᱠᱚ ᱚᱥᱩᱵᱤᱫᱷᱟᱭᱮᱱᱟ ᱥᱮ? ᱮ ᱵᱟ, ᱵᱟᱝᱟ, ᱚᱱᱠᱟ ᱫᱚ ᱪᱮᱫ ᱦᱚᱸ ᱵᱟᱝ ᱜᱮ᱾ ᱚᱦᱚ᱾ ᱧᱮᱞ ᱠᱮᱫᱮᱭᱟᱹᱧ ᱥᱮ, ᱚᱱᱟᱛᱮᱧ ᱠᱩᱞᱤ ᱠᱮᱫ᱾ ᱴᱷᱤᱠ ᱜᱮᱭᱟ᱾ ᱢᱟ, ᱩᱱᱟᱹᱜ ᱡᱷᱟᱹᱞ ᱠᱷᱚᱱᱮᱢ ᱦᱮᱡ ᱟᱠᱟᱱᱟ, ᱨᱮᱥᱴ ᱦᱟᱛᱟᱣ ᱢᱮ, ᱦᱮᱸ? ᱦᱚᱸ᱾ ᱦᱚᱸ᱾ ᱚᱦᱚ, ᱟᱢᱟᱜ ᱧᱩᱛᱩᱢ ᱫᱚ ᱵᱟᱦᱟ ᱵᱟ? ᱦᱳᱭ᱾ ᱟᱹᱰᱤ ᱱᱟᱯᱟᱭ ᱧᱩᱛᱩᱢ ᱛᱟᱢ᱾ ᱟᱨ ᱢᱤᱫᱴᱮᱱ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱟᱢ ᱫᱚ ᱟᱞᱮ ᱚᱲᱟᱜ ᱫᱚ ᱪᱮᱫᱟᱜ ᱠᱟᱹᱢᱤ ᱫᱚᱢ ᱪᱟᱞᱟᱜ ᱠᱟᱱ ᱛᱮ? ᱪᱮᱫ ᱠᱷᱟᱹᱛᱤᱨ ᱵᱟ? ᱤᱧ ᱵᱟᱵᱟ ᱢᱟ ᱟᱫᱚ ᱥᱚᱠᱛᱚᱭ ᱵᱩᱞᱩᱜᱼᱟ ᱟᱨ ᱤᱧ ᱟᱭᱳ ᱢᱟ ᱨᱩᱣᱟᱹᱜ ᱠᱟᱱᱟ᱾ ᱟᱫᱚ ᱚᱠᱚᱭ ᱠᱟᱹᱢᱤᱭᱟ? ᱟᱫᱚ ᱚᱱᱟᱛᱮ ᱤᱧ ᱜᱤᱧ ᱪᱟᱞᱟᱜ ᱠᱟᱱᱟ, ᱟᱠᱚ ᱚᱲᱟᱜ ᱨᱮᱧ ᱠᱟᱹᱢᱤ ᱠᱟᱱᱟ᱾ ᱤᱧ ᱟᱭᱳ ᱪᱟᱞᱟᱜ ᱠᱟᱱ ᱛᱟᱦᱮᱸᱫ, ᱟᱫᱚ ᱨᱩᱣᱟᱹᱜ ᱠᱟᱱ ᱛᱮ ᱵᱟᱭ ᱪᱟᱞᱟᱜ ᱠᱟᱱᱟ, ᱤᱧ ᱜᱤᱧ ᱪᱟᱞᱟᱜ ᱠᱟᱱᱟ ᱚᱱᱟᱛᱮ᱾ ᱚᱦᱚ, ᱢᱟᱲᱟᱝ ᱫᱚ ᱟᱢ ᱟᱭᱳ ᱪᱟᱞᱟᱜ ᱠᱟᱱ ᱛᱟᱦᱮᱸᱫ ᱟᱞᱮ ᱚᱲᱟᱜ ᱵᱟ? ᱦᱳᱭ᱾ ᱟᱨ ᱟᱢ ᱵᱟᱵᱟ ᱫᱚ ᱠᱚᱲᱟᱭ ᱧᱩᱭᱟ? ᱦᱳᱭ, ᱩᱱᱤ ᱫᱚ ᱥᱚᱠᱛᱚᱭ ᱵᱩᱞᱩᱜᱼᱟ᱾ ᱟᱫᱚ ᱚᱞᱚᱜ ᱠᱟᱱᱟᱢ ᱥᱮ ᱵᱟᱝ? ᱚᱞᱚᱜ? ᱦᱳᱭ᱾ ᱵᱟᱝᱟ, ᱵᱟᱹᱧ ᱚᱞᱚᱜ ᱠᱟᱱᱟ᱾ ᱵᱟᱢ ᱚᱞᱚᱜ ᱠᱟᱱᱟ ᱵᱟ? ᱪᱮᱫ ᱠᱟᱛᱷᱟ ᱢᱟᱥᱮ? ᱦᱳᱭ, ᱢᱤᱫᱴᱟᱝ ᱠᱟᱛᱷᱟ ᱞᱟᱹᱭ ᱥᱟᱱᱟᱧ ᱠᱟᱱᱟ᱾ ᱠᱟᱛᱷᱟ ᱫᱚ ᱱᱚᱣᱟ ᱠᱟᱱᱟ, ᱤᱧ ᱟᱢᱤᱧ ᱠᱩᱥᱤᱭᱟᱢ ᱠᱟᱱᱟ᱾ ᱮ ᱥᱩᱱᱤᱞ, ᱟᱯᱮ ᱢᱟ ᱠᱤᱥᱟᱹᱬ ᱦᱚᱲ ᱟᱨ ᱟᱞᱮ ᱢᱟ ᱨᱮᱸᱜᱮᱡ ᱦᱚᱲ᱾ ᱚᱱᱟ ᱠᱩᱠᱢᱩ ᱫᱚ ᱟᱞᱚ ᱥᱮᱢ ᱫᱮᱠᱷᱟᱣᱤᱧᱟ᱾ ᱮ ᱵᱟᱦᱟ, ᱚᱱᱟ ᱠᱚ ᱠᱟᱛᱷᱟ ᱫᱚ ᱟᱞᱚᱢ ᱪᱤᱱᱛᱟᱹᱜᱼᱟ ᱥᱮ᱾ ᱫᱩᱞᱟᱹᱲ ᱫᱚ ᱵᱟᱭ ᱵᱟᱪᱷᱟᱣᱟ ᱨᱮᱸᱜᱮᱡ ᱠᱤᱥᱟᱹᱬ᱾ ᱮ ᱵᱟᱦᱟ, ᱱᱚᱜᱼᱚᱭ ᱤᱧᱟᱹᱜ ᱢᱚᱱᱮᱨ ᱠᱟᱛᱷᱟ ᱢᱟᱧ ᱞᱟᱹᱭᱟᱫ ᱢᱮᱭᱟ᱾ ᱟᱫᱚ ᱜᱟᱯᱟ ᱛᱮ ᱟᱢᱜᱮ ᱞᱟᱹᱭ ᱨᱩᱣᱟᱹᱲᱟᱹᱧ ᱢᱮ, ᱦᱩᱸ ᱥᱮ ᱵᱟᱝᱟ᱾ ᱮ ᱵᱟᱦᱟ, ᱢᱟ ᱛᱚᱵᱮ ᱤᱧ ᱫᱩᱧ ᱪᱟᱞᱟᱜ ᱠᱟᱱᱟ, ᱦᱮᱸ? ᱵᱟᱭ᱾ ᱮ ᱜᱚ, ᱵᱮᱨᱮᱫ ᱢᱮᱥᱮ᱾ ᱮ ᱜᱚ, ᱵᱮᱨᱮᱫ ᱞᱮᱱ ᱢᱮᱥᱮ᱾ ᱪᱮᱫ ᱜᱚᱢ ᱦᱚᱦᱚᱭᱮᱫᱼᱟ? ᱵᱮᱥ ᱦᱚᱸ ᱵᱟᱹᱧ ᱵᱩᱡᱷᱟᱹᱣᱮᱫ ᱫᱚ᱾ ᱯᱩᱭᱥᱟᱹ 500 ᱜᱟᱱ ᱴᱟᱠᱟ ᱮᱢᱟᱹᱧ ᱢᱮ᱾ ᱮ ᱜᱚ, ᱤᱧ ᱴᱷᱮᱱ ᱫᱚ ᱯᱩᱭᱥᱟᱹ ᱫᱚ ᱵᱟᱹᱱᱩᱜ ᱫᱚ, ᱛᱤᱱ ᱫᱷᱟᱣ ᱤᱧ ᱞᱟᱹᱭᱟᱢᱟ? ᱵᱮᱥ ᱵᱟᱹᱧ ᱵᱩᱡᱷᱟᱹᱣᱮᱫᱼᱟ, ᱤᱧ ᱯᱟᱹᱨᱣᱟᱹ ᱵᱷᱟᱹᱴᱤ ᱥᱮᱫ ᱤᱧ ᱪᱟᱞᱟᱜ ᱞᱟᱹᱜᱤᱫ᱾ ᱯᱟᱹᱨᱣᱟᱹ ᱵᱷᱟᱹᱴᱤ ᱥᱮᱫ ᱮᱢ ᱪᱟᱞᱟᱜ ᱞᱟᱹᱜᱤᱫ? ᱮ ᱯᱩᱭᱥᱟᱹᱧ ᱮᱢᱟᱢᱟ, ᱞᱟᱹᱭ ᱢᱮ ᱢᱟᱥᱮ᱾ ᱤᱧ ᱫᱚ ᱱᱚᱜᱼᱚᱭ ᱨᱩᱣᱟᱹᱜ ᱠᱟᱱᱟ, 5-6 ᱫᱤᱱ ᱦᱩᱭᱱᱟ, ᱤᱧ ᱫᱚᱧ ᱜᱤᱛᱤᱡ ᱠᱟᱱᱟ, ᱟᱢ ᱫᱚ ᱪᱮᱫ ᱞᱮᱠᱟ ᱨᱮ ᱯᱩᱭᱥᱟᱹ ᱫᱚᱢ ᱠᱚᱭ? ᱤᱧ ᱫᱚ ᱩᱱᱟᱹᱜ ᱠᱟᱛᱷᱟ ᱫᱚ ᱵᱟᱹᱧ ᱵᱟᱲᱟᱭᱟ, ᱯᱩᱭᱥᱟᱹ ᱡᱟᱦᱟᱸ ᱞᱮᱠᱟ ᱨᱮᱵᱤᱱ ᱧᱟᱢᱟᱹᱧᱟ᱾ ᱯᱩᱭᱥᱟᱹ ᱡᱟᱦᱟᱸ ᱞᱮᱠᱟ ᱨᱮᱞᱮ ᱧᱟᱢᱟᱢᱟ, ᱪᱤᱠᱟᱹ ᱛᱮᱞᱮ ᱧᱟᱢᱟᱢᱟ? ᱱᱚᱜᱼᱚᱭ ᱤᱧᱤᱧ ᱨᱩᱣᱟᱹᱜ ᱠᱟᱱᱛᱮ ᱤᱧ ᱵᱟᱹᱧ ᱫᱟᱲᱮᱭᱟᱜ ᱠᱟᱱᱛᱮ ᱵᱤᱴᱤᱧ ᱵᱷᱮᱡᱟ ᱟᱠᱟᱫᱮᱭᱟ ᱠᱟᱹᱢᱤ᱾ ᱵᱟᱨ ᱦᱚᱲ ᱛᱮᱵᱤᱱ ᱠᱟᱹᱢᱤ ᱠᱟᱱ ᱨᱮᱦᱚᱸ ᱤᱧ ᱯᱩᱭᱥᱟᱹ ᱵᱟᱹᱵᱤᱱ ᱮᱢ ᱫᱟᱲᱮᱭᱟᱹᱧ ᱠᱟᱱᱟ᱾ ᱮ ᱜᱚ, ᱢᱟᱲᱟᱝ ᱫᱚ ᱵᱤᱴᱤ ᱫᱚ ᱵᱟᱭ ᱠᱟᱹᱢᱤ ᱠᱟᱱ ᱛᱟᱦᱮᱸᱫ ᱫᱚ, ᱤᱧ ᱱᱚᱜᱼᱚᱭ ᱨᱩᱣᱟᱹ ᱯᱚᱨᱮᱧ ᱡᱚᱵᱚᱨᱫᱚᱥᱤᱧ ᱵᱷᱮᱡᱟ ᱟᱠᱟᱫᱮᱭᱟ, ᱞᱟᱡᱟ ᱯᱟᱠᱟ ᱦᱚᱲ ᱠᱚᱠᱚ ᱵᱟᱲᱟᱭᱟ ᱢᱮᱱᱠᱷᱟᱱ ᱪᱮᱫ ᱠᱚ ᱢᱤᱛᱟᱹᱧᱟ ᱞᱟᱹᱭ ᱢᱮ ᱢᱟᱥᱮ? ᱟᱨ ᱟᱞᱟᱝ ᱫᱚ ᱪᱮᱫ ᱠᱚ ᱢᱮᱛᱟ ᱞᱟᱝᱟ? ᱤᱧ ᱫᱚ ᱚᱱᱟ ᱪᱮᱫ ᱦᱚᱸ ᱵᱟᱹᱧ ᱵᱩᱡᱷᱟᱹᱣᱟ, ᱯᱩᱭᱥᱟᱹ ᱛᱤᱧ ᱫᱚᱨᱠᱟᱨ᱾ ᱮ ᱜᱚ, ᱵᱟᱹᱪᱩᱜ ᱟᱹᱱᱤᱡ ᱯᱩᱭᱥᱟᱹ, ᱤᱧ ᱫᱩᱧ ᱞᱟᱹᱭᱟᱢ ᱠᱟᱱᱟ᱾ ᱥᱟᱹᱲᱤᱢ ᱦᱤᱡᱩᱜ ᱵᱟᱢ ᱮᱢᱟᱫᱤᱧᱟ ᱛᱚ, ᱦᱟᱯᱮ ᱡᱟᱦᱟᱸ ᱠᱷᱚᱱ ᱜᱮ ᱫᱷᱟᱨ ᱩᱫᱷᱟᱹᱨ ᱠᱟᱛᱮ ᱧᱩ ᱠᱟᱛᱮᱧ ᱦᱮᱡ ᱞᱮᱱ ᱜᱮ, ᱟᱢᱟᱜ ᱠᱟᱛᱷᱟᱧ ᱵᱩᱡᱷᱟᱹᱣᱮᱫᱼᱟ᱾ ᱭᱟ ᱢᱟ, ᱱᱩᱭ ᱵᱟᱦᱟ ᱢᱟ ᱱᱩᱱᱟᱹᱜ ᱴᱟᱭᱤᱢ ᱦᱩᱭᱩᱜ ᱨᱮᱦᱚᱸ ᱛᱮᱦᱮᱧ ᱢᱟ ᱵᱟᱭ ᱦᱮᱡ ᱜᱚᱫᱚᱜ ᱠᱟᱱ ᱫᱚ᱾ ᱥᱮ ᱟᱡ ᱯᱟᱥᱴᱟ ᱥᱮᱱ ᱠᱷᱚᱱ ᱫᱚ ᱵᱟᱝᱟ ᱜᱮᱭᱟ, ᱚᱱᱟᱛᱮ ᱯᱟᱪᱮ ᱵᱟᱭ ᱦᱤᱡᱩᱜ ᱠᱟᱱᱟ᱾ ᱵᱟᱝᱟ, ᱤᱧᱟᱹᱜ ᱢᱚᱱᱮ ᱢᱟ ᱚᱱᱠᱟ ᱢᱟᱛᱚ ᱵᱟᱭ ᱵᱩᱡᱷᱟᱹᱣᱮᱫᱼᱟ ᱡᱮ ᱵᱟᱦᱟᱭ ᱵᱟᱝᱟᱭᱤᱧᱟ ᱢᱮᱱᱛᱮ᱾ ᱵᱟᱝᱟ, ᱦᱤᱡᱩᱜ ᱠᱟᱱ ᱜᱮᱭᱟ ᱱᱟᱜ ᱯᱟᱪᱮ᱾ ᱛᱟᱺᱜᱤ ᱦᱟᱛᱟᱲᱤᱧ ᱟᱨ ᱠᱤᱪᱷᱩ ᱜᱷᱟᱹᱲᱤᱡ᱾ ᱡᱩᱫᱤ ᱵᱟᱝᱟ ᱠᱷᱟᱱ ᱢᱟ ᱱᱟᱜ ᱵᱟᱭ ᱦᱤᱡᱩᱜᱼᱟ᱾ ᱛᱤᱨᱮᱢ ᱦᱮᱡ ᱟᱠᱟᱱ ᱛᱮ? ᱛᱤᱱ ᱨᱮ ᱵᱟ? ᱱᱚᱜᱼᱚᱭ ᱟᱢ ᱠᱷᱚᱱ ᱱᱟᱥᱮᱱᱟᱜ ᱢᱟᱲᱟᱝ ᱨᱤᱧ ᱦᱮᱡ ᱟᱠᱟᱱᱟ᱾ ᱮ ᱵᱟᱦᱟ, ᱰᱮᱨᱤᱭᱮᱱ ᱫᱚ᱾ ᱤᱧ ᱵᱟᱵᱟ ᱢᱟᱭ ᱵᱟᱰᱟᱭ ᱜᱮᱭᱟᱢ, ᱩᱱᱤ ᱢᱟ ᱵᱩᱞᱩᱜ ᱜᱮᱭᱟ ᱥᱚᱠᱛᱚ, ᱟᱫᱚ ᱩᱱᱤ ᱜᱮ ᱫᱟᱠᱟᱧ ᱞᱩ ᱦᱚᱴᱚ ᱟᱭ ᱠᱟᱱ ᱛᱟᱦᱮᱸᱫ ᱥᱮ, ᱟᱫᱚ ᱪᱮᱫ ᱠᱚ ᱛᱟᱨᱮ ᱨᱚᱲᱮᱫᱼᱟ ᱦᱟᱱᱟ ᱱᱟᱣᱟ, ᱟᱫᱚ ᱛᱟᱺᱜᱤ ᱠᱟᱫᱮᱭᱟᱹᱧ ᱫᱟᱠᱟ ᱡᱚᱢ ᱛᱟᱦᱮᱸᱫ ᱥᱮ᱾ ᱚ ᱦᱚᱸ, ᱚᱱᱟᱛᱮᱢ ᱞᱮᱴᱮᱱᱟ ᱵᱟ? ᱦᱳᱭ᱾ ᱮ ᱵᱟᱦᱟ, ᱟᱨ ᱦᱚᱞᱟ ᱚᱠᱟ ᱠᱟᱛᱷᱟᱧ ᱞᱟᱹᱭᱟᱫ ᱢᱮ ᱛᱟᱦᱮᱸᱫ ᱫᱚ, ᱚᱱᱟ ᱫᱚ ᱦᱩᱧ ᱵᱩᱡᱷᱟᱹᱣᱟ ᱥᱮ ᱵᱟᱝ ᱤᱧ ᱵᱩᱡᱷᱟᱹᱣᱟ? ᱦᱚᱞᱟ ᱥᱮᱱ ᱦᱟᱛᱮ ᱟᱹᱰᱤ ᱜᱟᱱᱤᱧ ᱪᱤᱱᱛᱟᱹ ᱵᱟᱲᱟ ᱠᱮᱜᱼᱟ, ᱢᱚᱱᱮ ᱜᱮ ᱵᱟᱹᱧ ᱜᱚᱴᱟ ᱫᱟᱲᱮᱭᱟᱜᱼᱟ᱾ ᱟᱫᱚᱧ ᱞᱟᱹᱭᱮᱜᱼᱟ, ᱯᱟᱪᱮᱫ ᱟᱢᱮᱢ ᱟᱹᱲᱤᱥ ᱮᱢᱟᱱᱟ, ᱚᱱᱟᱛᱤᱧ ᱦᱮᱡ ᱮᱱᱟ᱾ ᱚ ᱦᱚᱸ, ᱚᱱᱟᱛᱮᱢ ᱦᱮᱡ ᱮᱱᱟ ᱵᱟ? ᱦᱳᱭ᱾ ᱮ ᱵᱟᱦᱟ, ᱤᱧᱤᱧ ᱵᱟᱰᱟᱭ ᱜᱮᱭᱟ, ᱟᱯᱮ ᱠᱩᱲᱤ ᱦᱚᱯᱚᱱ ᱢᱟ ᱵᱟᱯᱮ ᱞᱟᱹᱭ ᱫᱟᱲᱮᱭᱟᱜᱼᱟ ᱥᱮ ᱡᱮ ᱤᱧ ᱥᱟᱞᱟᱜ ᱨᱚᱯᱚᱲᱚᱜ ᱥᱟᱱᱟᱭᱮᱫ ᱢᱮᱭᱟ, ᱚᱱᱟ ᱢᱟ ᱵᱟᱯᱮ ᱞᱟᱹᱭ ᱫᱟᱲᱮᱭᱟᱜᱼᱟ᱾ ᱤᱧ ᱵᱟᱰᱟᱭ ᱧᱟᱢ ᱠᱮᱜᱼᱟ, ᱵᱟᱦᱟ, ᱟᱢᱮᱢ ᱦᱮᱡ ᱮᱱᱟ, ᱤᱱᱟᱹ ᱨᱮᱜᱮᱧ ᱵᱟᱰᱟᱭ ᱠᱮᱜᱼᱟ ᱡᱮ ᱟᱢ ᱫᱚ ᱤᱧ ᱪᱚᱴ ᱨᱮ ᱢᱚᱱᱮ ᱢᱮᱱᱟᱜ ᱛᱟᱢᱟ ᱢᱮᱱᱛᱮ᱾ ᱮ ᱫᱟ, ᱦᱮᱡ ᱞᱮᱱ ᱢᱮᱥᱮ᱾ ᱮ ᱫᱟ, ᱢᱮᱱᱟᱜ ᱢᱮᱭᱟ ᱥᱮ ᱵᱟᱝ? ᱦᱮᱡ ᱞᱮᱱ ᱢᱮᱥᱮ᱾ ᱨᱟᱢᱥᱮ ᱵᱟᱹᱵᱩ᱾ ᱮ ᱫᱟ, ᱟᱹᱰᱤ ᱢᱟᱨᱟᱝ ᱠᱷᱚᱵᱚᱨ ᱟᱹᱜᱩ ᱠᱟᱛᱮᱧ ᱦᱮᱡ ᱟᱠᱟᱱᱟ᱾ ᱪᱮᱫ ᱠᱷᱚᱵᱚᱨ? ᱟᱹᱰᱤ ᱢᱟᱨᱟᱝ ᱠᱷᱚᱵᱚᱨ, ᱞᱟᱹᱭ ᱛᱮᱦᱚᱸ ᱵᱟᱹᱧ ᱞᱟᱹᱭ ᱫᱟᱲᱮᱭᱟᱜ ᱠᱟᱱᱟ᱾ ᱨᱟᱢᱥᱮ ᱵᱟᱹᱵᱩ, ᱪᱮᱫ ᱠᱷᱚᱵᱚᱨ ᱚᱱᱠᱟ ᱫᱚ? ᱟᱵᱚ ᱥᱩᱱᱤᱞ ᱢᱟ᱾ ᱮ ᱵᱟᱦᱟ, ᱠᱟᱛᱷᱟᱧ ᱮᱢᱟᱢ ᱠᱟᱱᱟ, ᱨᱟᱹᱱᱤ ᱞᱮᱠᱟᱧ ᱫᱚᱦᱚ ᱢᱮᱭᱟ ᱟᱨ ᱛᱤᱥ ᱦᱚᱸ ᱟᱢ ᱠᱷᱚᱡᱟᱜ ᱵᱟᱹᱧ ᱥᱟᱦᱟᱜᱼᱟ᱾ ᱟᱢ ᱡᱟᱦᱟᱱᱟᱜ ᱜᱮᱢ ᱠᱚᱭᱤᱧᱟ, ᱚᱱᱟᱜᱤᱧ ᱟᱹᱜᱩᱣᱟᱢᱟ᱾ ᱮ ᱵᱟᱦᱟ, ᱟᱢᱟᱜ ᱢᱮᱫ ᱨᱮ ᱱᱟᱥᱮ ᱢᱮᱫ ᱫᱟᱜ ᱦᱚᱸ ᱵᱟᱹᱧ ᱦᱮᱡ ᱦᱚᱪᱚᱣᱟᱜᱼᱟ ᱟᱨ ᱥᱟᱨᱟ ᱡᱤᱵᱚᱱ ᱟᱢ ᱥᱟᱞᱟᱜ ᱜᱤᱧ ᱛᱟᱦᱮᱱᱟ᱾ ᱮ ᱵᱟᱦᱟ, ᱟᱢ ᱞᱟᱹᱭ ᱢᱮᱥᱮ, ᱥᱟᱹᱨᱤ ᱤᱧ ᱟᱢᱟᱜ ᱚᱱᱛᱚᱨ ᱠᱷᱚᱱ ᱵᱟᱹᱲᱛᱤᱢ ᱥᱤᱵᱤᱞᱟᱹᱧ ᱠᱟᱱᱟ ᱛᱚ? ᱦᱳᱭ᱾ ᱨᱟᱢᱥᱮ ᱵᱟᱹᱵᱩ, ᱱᱚᱣᱟ ᱫᱚ ᱪᱮᱫ ᱮᱢ ᱞᱟᱹᱭᱟᱹᱧ ᱠᱟᱱᱟ? ᱮ ᱫᱟ, ᱤᱧ ᱫᱚ ᱚᱠᱟᱧ ᱧᱮᱞ ᱟᱠᱟᱫ, ᱚᱱᱟᱜᱤᱧ ᱞᱟᱹᱭᱟᱢ ᱠᱟᱱᱟ᱾ ᱮ ᱫᱟ, ᱱᱚᱣᱟ ᱫᱚ ᱩᱱᱤ ᱨᱟᱢᱫᱩ ᱵᱩᱲᱦᱤᱭᱟᱜ ᱠᱟᱹᱢᱤ ᱠᱟᱱᱟ᱾ ᱟᱵᱚ ᱴᱷᱮᱱ ᱢᱟᱱᱮ ᱠᱤᱥᱟᱹᱬ ᱞᱚᱵᱽ ᱛᱮ ᱩᱱᱤ ᱦᱚᱯᱚᱱ ᱮᱨᱟᱛᱮ ᱵᱷᱮᱡᱟ ᱟᱠᱟᱫᱮᱭᱟ ᱟᱨ ᱟᱵᱚ ᱥᱩᱱᱤᱞ ᱵᱟᱹᱵᱩ ᱥᱟᱞᱟᱜ ᱚᱱᱟ ᱫᱩᱞᱟᱹᱲ ᱥᱟᱹᱜᱟᱹᱭ ᱠᱤᱱ ᱡᱚᱲᱟᱣ ᱟᱠᱟᱫᱼᱟ᱾ ᱮᱭᱳ, ᱪᱮᱫ ᱞᱮᱠᱟᱢ ᱵᱩᱡᱷᱟᱹᱣ? ᱵᱮᱥ ᱜᱮᱢ ᱵᱩᱡᱷᱟᱹᱣᱮᱫᱼᱟ ᱥᱮ? ᱵᱤᱴᱤ, ᱦᱮᱡ ᱮᱱᱟ ᱵᱟᱭᱳ᱾ ᱦᱳᱭ᱾ ᱫᱟᱠᱟ ᱠᱚᱫᱚᱢ ᱡᱚᱢ ᱠᱮᱜᱼᱟ? ᱮ ᱵᱤᱴᱤ, ᱫᱟᱠᱟ ᱫᱚ ᱡᱚᱢ ᱫᱚᱧ ᱡᱚᱢ ᱟᱠᱟᱫᱼᱟ᱾ ᱟᱨ ᱨᱟᱱ ᱠᱚᱫᱚᱢ ᱡᱚᱢ ᱠᱮᱜᱼᱟ ᱥᱮ ᱵᱟᱝ? ᱨᱟᱱ ᱦᱚᱸᱧ ᱡᱚᱢ ᱟᱠᱟᱫᱼᱟ᱾ ᱱᱟᱥᱮᱱᱟᱜ ᱵᱮᱥ ᱧᱚᱜ ᱤᱧ ᱵᱩᱡᱷᱟᱹᱣᱮᱫᱼᱟ᱾ ᱟᱨᱦᱚᱸ ᱴᱟᱴᱠᱟ ᱜᱮ ᱪᱮᱫ ᱞᱮᱠᱟ ᱛᱟᱨᱤᱧ ᱵᱩᱡᱷᱟᱹᱣᱮᱫᱼᱟ᱾ ᱜᱷᱩᱨ ᱜᱷᱩᱨ ᱜᱮ ᱵᱟᱝ ᱪᱟᱵᱟᱜ ᱠᱟᱱ ᱛᱤᱧ ᱫᱚ᱾ ᱮᱭᱳ, ᱵᱮᱥ ᱧᱚᱜ ᱮᱢ ᱵᱩᱡᱷᱟᱹᱣᱮᱫᱼᱟ ᱥᱮ ᱵᱟᱠᱷᱟᱱ ᱟᱨ ᱫᱚᱥᱨᱟ ᱥᱮᱱ ᱠᱟᱛᱮ ᱰᱟᱠᱛᱚᱨ ᱚᱲᱟᱜ ᱠᱷᱚᱱᱟᱜ ᱨᱟᱱ ᱟᱹᱜᱩᱣᱟᱢᱟ ᱱᱤᱡ? ᱮ ᱵᱤᱴᱤ, ᱮᱭᱳ, ᱪᱮᱫ ᱛᱮ ᱨᱟᱱ ᱫᱚᱞᱟᱝ ᱟᱹᱜᱩᱭᱟ ᱞᱟᱹᱭ ᱢᱮ ᱢᱟᱥᱮ? ᱡᱟᱦᱟᱸ ᱯᱩᱭᱥᱟᱹᱧ ᱫᱚᱦᱚ ᱞᱮᱫ ᱛᱟᱦᱮᱸᱫ ᱫᱚ, 500 ᱴᱟᱠᱟᱧ ᱜᱷᱮᱸᱴ ᱠᱟᱛᱮᱧ ᱫᱚᱦᱚ ᱞᱮᱫ ᱛᱟᱦᱮᱸᱫ, ᱚᱱᱟ ᱦᱚᱸ ᱟᱢ ᱵᱟᱵᱟᱭ ᱤᱫᱤ ᱠᱮᱜᱼᱟ᱾ ᱤᱫᱤ ᱠᱮᱫ ᱛᱮ ᱧᱩ ᱟᱹᱜᱩ ᱠᱮᱜᱼᱟ, ᱟᱨᱦᱚᱸ ᱮᱱᱟᱝ ᱥᱮᱛᱟᱜ ᱫᱟᱱᱫᱟᱱᱤ ᱦᱮᱡ ᱟᱠᱟᱱ ᱛᱮ ᱵᱩᱜᱤ ᱛᱚᱨᱟ ᱯᱩᱭᱥᱟᱹᱭ ᱠᱚᱭᱤᱧ ᱠᱟᱱᱟ, ᱨᱚᱦᱮᱫ ᱤᱧ ᱠᱟᱱᱟ᱾ ᱤᱧ ᱫᱚ ᱱᱚᱰᱮᱧ ᱜᱤᱛᱤᱡ ᱟᱠᱟᱱᱟ, ᱨᱩᱣᱟᱹ ᱦᱚᱲ, ᱩᱱᱤ ᱫᱚ ᱵᱟᱭ ᱧᱮᱞᱤᱧ ᱠᱟᱱᱟ᱾ ᱟᱨᱦᱚᱸ ᱯᱩᱭᱥᱟᱹᱭ ᱠᱚᱭᱤᱧ ᱠᱟᱱᱟ, ᱟᱨᱦᱚᱸ ᱪᱟᱞᱟᱣᱱᱟ ᱨᱟᱹᱜᱤ ᱛᱮ, ᱟᱨᱦᱚᱸ ᱦᱮᱡ ᱠᱟᱛᱮ ᱱᱟᱜ ᱧᱩ ᱵᱩᱞ ᱦᱮᱡ ᱞᱮᱱᱠᱷᱟᱱ ᱟᱨᱦᱚᱸ ᱪᱮᱫ ᱠᱚᱭ ᱢᱮᱱᱟ᱾ ᱮ ᱵᱤᱴᱤ, ᱟᱢ ᱵᱟᱵᱟ ᱫᱚ ᱡᱟᱦᱟᱸᱭᱮᱱ ᱜᱮ, ᱟᱢ ᱫᱚ ᱫᱟᱠᱟ ᱠᱚ ᱪᱚᱸᱫᱟᱭ ᱛᱟᱞᱟᱝ ᱢᱮ, ᱠᱟᱹᱴᱤᱡ ᱪᱩᱞᱩᱝ ᱪᱚᱸᱫᱟᱭ ᱢᱮ, ᱵᱟᱥᱠᱮ ᱫᱟᱠᱟ ᱡᱚᱢ ᱦᱚᱸ ᱵᱟᱝ ᱥᱟᱱᱟᱧ ᱠᱟᱱᱟ᱾ ᱠᱚᱢ ᱧᱚᱜ ᱨᱮᱦᱚᱸ ᱪᱚᱸᱫᱟᱭ ᱢᱮ ᱫᱤᱭᱮ᱾ ᱦᱳᱭ, ᱛᱚᱵᱮᱧ ᱪᱚᱸᱫᱟᱭᱟ ᱛᱚᱵᱮ᱾ ᱠᱤᱥᱟᱹᱬ ᱜᱚᱢᱠᱮ, ᱦᱮᱡ ᱮᱱᱟ ᱵᱤᱱ ᱵᱟ? ᱦᱮᱡ ᱮᱱᱟᱞᱤᱧ᱾ ᱢᱟ, ᱢᱟ, ᱫᱩᱲᱩᱵᱚᱜ ᱵᱤᱱ, ᱫᱩᱲᱩᱵᱚᱜ ᱵᱤᱱ᱾ ᱫᱩᱲᱩᱵᱚᱜ ᱫᱚ ᱵᱟᱹᱞᱤᱧ ᱦᱮᱡ ᱠᱟᱛᱷᱟ ᱠᱚᱫᱚ ᱵᱟᱝᱟ᱾ ᱟᱫᱚ ᱱᱚᱣᱟ ᱪᱮᱫ ᱪᱟᱞᱟᱢ ᱪᱟᱹᱞᱩ ᱟᱠᱟᱫ? ᱱᱚᱣᱟ ᱪᱮᱫ ᱪᱟᱞᱟᱢ ᱪᱟᱹᱞᱩ ᱟᱠᱟᱫ, ᱦᱮᱸ? ᱮ ᱠᱤᱥᱟᱹᱬ ᱜᱚᱢᱠᱮ, ᱪᱮᱫ ᱦᱚᱯᱚᱱ ᱮᱨᱟ ᱫᱚ ᱠᱟᱹᱢᱤ ᱠᱚ ᱵᱟᱭ ᱜᱟᱱ ᱞᱮᱜᱼᱟ ᱥᱮ? ᱠᱟᱹᱢᱤ ᱠᱚ ᱵᱟᱭ ᱜᱟᱱᱮᱜᱼᱟ ᱫᱚ ᱵᱟᱝᱟ, ᱱᱚᱝᱠᱟ ᱵᱤᱱ ᱥᱤᱠᱷᱟᱹᱣ ᱠᱟᱫᱮᱭᱟ, ᱩᱱᱤ ᱠᱟᱹᱢᱤ ᱠᱷᱚᱱᱮ ᱠᱟᱹᱢᱤ ᱵᱟᱹᱲᱛᱤᱭᱮᱜᱼᱟ᱾ ᱠᱟᱹᱢᱤ ᱵᱟᱹᱲᱛᱤᱭᱮᱜᱼᱟᱭ? ᱦᱳᱭ᱾ ᱪᱮᱫ ᱠᱟᱹᱢᱤ ᱵᱟᱹᱲᱛᱤ ᱠᱮᱜᱼᱟᱭ? ᱮᱨᱟᱢ ᱥᱮ, ᱞᱟᱹᱭᱟᱭ ᱢᱮ ᱪᱮᱫ ᱮ ᱠᱟᱹᱢᱤ ᱠᱮᱜᱼᱟ? ᱟᱢᱤᱡ ᱩᱱᱤ ᱦᱚᱯᱚᱱ ᱮᱨᱟ, ᱩᱱᱤ ᱟᱞᱮ ᱥᱩᱱᱤᱞ ᱵᱟᱹᱵᱩ ᱥᱟᱞᱟᱜ ᱥᱟᱹᱜᱟᱹᱭ ᱫᱚᱦᱚ ᱟᱠᱟᱫᱼᱟ᱾ ᱪᱮᱫ ᱠᱟᱛᱷᱟ ᱵᱤᱱ ᱞᱟᱹᱭᱮᱜᱼᱟ ᱵᱟᱹᱵᱩ? ᱪᱮᱫ ᱠᱟᱛᱷᱟ ᱞᱤᱧ ᱞᱟᱹᱭᱮᱜᱼᱟ? ᱥᱟᱹᱨᱤ ᱠᱟᱛᱷᱟ ᱜᱮᱞᱤᱧ ᱞᱟᱹᱭᱮᱜᱼᱟ᱾ ᱟᱯᱮ ᱢᱟ ᱟᱞᱮ ᱡᱟᱸᱜᱟ ᱞᱟᱛᱟᱨ ᱨᱮᱱ ᱦᱚᱲ, ᱪᱮᱫ ᱮᱢ ᱥᱟᱦᱚᱥ ᱠᱮᱜᱼᱟ ᱤᱧ ᱥᱟᱞᱟᱜ ᱵᱟᱞᱟ ᱞᱟᱹᱜᱤᱫ? ᱠᱤᱥᱟᱹᱬ ᱜᱚᱢᱠᱮ, ᱤᱧ ᱫᱚ ᱚᱱᱟ ᱫᱚ ᱪᱮᱫ ᱠᱟᱛᱷᱟ ᱵᱤᱱ ᱞᱟᱹᱭᱮᱜᱼᱟ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ, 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 ᱪᱮᱫ ᱞᱮᱠᱟ ᱟᱫᱚᱢ ᱚᱵᱷᱤᱱᱚᱭ ᱜᱚᱫᱮᱜᱼᱟ ᱵᱟ? ᱵᱟᱲᱟᱭ ᱠᱟᱛᱮ ᱦᱚᱯᱚᱱ ᱮᱨᱟ ᱫᱚ ᱵᱷᱮᱡᱟ ᱜᱚᱫ ᱠᱟᱫᱟ, ᱱᱤᱛᱚᱜ ᱫᱚ ᱟᱫᱚᱢ ᱞᱟᱹᱭᱟ ᱪᱮᱫ ᱦᱚᱸ ᱵᱟᱹᱧ ᱵᱟᱲᱟᱭᱟ᱾ ᱮ ᱵᱟᱹᱵᱩ, ᱤᱧ ᱫᱚ ᱵᱟᱰᱟᱭ ᱠᱟᱛᱮ ᱫᱚ ᱵᱟᱹᱧ ᱵᱷᱮᱡᱟ ᱟᱠᱟᱫᱮᱭᱟ, ᱠᱟᱹᱢᱤ ᱜᱮ ᱤᱧ ᱫᱚᱧ ᱵᱷᱮᱡᱟ ᱟᱠᱟᱫᱮᱭᱟ᱾ ᱟᱨ ᱟᱸᱡᱚᱢ ᱵᱤᱱ, ᱟᱨ ᱡᱟᱦᱟᱱᱟᱜ ᱠᱚ ᱵᱟᱹᱲᱤᱡ ᱟᱠᱟᱫ ᱠᱷᱟᱱ ᱫᱚ ᱤᱠᱟᱹ ᱠᱟᱭ ᱛᱤᱧ ᱵᱤᱱ ᱦᱚᱯᱚᱱ ᱮᱨᱟ ᱫᱚ, ᱟᱨ ᱤᱧ ᱦᱚᱸ ᱤᱠᱟᱹ ᱠᱟᱹᱧ ᱵᱤᱱ᱾ ᱟᱯᱮ ᱞᱮᱠᱟᱱ ᱪᱷᱳᱴ ᱞᱳᱠ ᱫᱚᱧ ᱵᱟᱲᱟᱭ ᱟᱠᱟᱫ ᱠᱚᱜᱮᱭᱟᱹᱧ᱾ ᱧᱮᱞ ᱠᱮᱜᱼᱟ ᱵᱤᱱ, ᱚᱱᱮ ᱟᱞᱮᱭᱟᱜ ᱢᱟ ᱡᱷᱚᱛᱚᱣᱟᱜ ᱫᱷᱚᱱ ᱥᱚᱢᱯᱚᱛᱤ ᱛᱮ ᱯᱩᱨᱩᱱ ᱟᱠᱟᱱᱟ, ᱚᱱᱟ ᱠᱷᱟᱹᱛᱤᱨ ᱦᱚᱯᱚᱱ ᱮᱨᱟ ᱵᱤᱱ ᱵᱷᱮᱡᱟᱭᱮ ᱠᱟᱱᱟ ᱵᱟ? ᱠᱤᱥᱟᱹᱬ ᱜᱚᱢᱠᱮ, ᱦᱚᱯᱚᱱ ᱮᱨᱟ ᱫᱚ ᱡᱟᱦᱟᱱᱟᱜ ᱜᱮ ᱵᱤᱱ ᱠᱟᱜᱼᱟᱭ, ᱤᱠᱟᱹ ᱠᱟᱭ ᱛᱤᱧ ᱵᱤᱱ᱾ ᱤᱠᱟᱹ ᱯᱤᱠᱟᱹ ᱵᱟᱝᱟ, ᱛᱮᱦᱮᱧ ᱨᱮ ᱟᱢ ᱞᱤᱧ ᱞᱟᱹᱭ ᱫᱚᱦᱚᱣᱟᱢ ᱠᱟᱱᱟ, ᱟᱢᱤᱡ ᱦᱚᱯᱚᱱ ᱮᱨᱟᱢ ᱟᱢᱛᱮ ᱥᱟᱢᱵᱲᱟᱣᱮ ᱢᱮ, ᱟᱨ ᱵᱟᱝᱠᱷᱟᱱ ᱱᱟ ᱱᱚᱝᱠᱟ ᱞᱮ ᱦᱟᱞᱚᱛᱮᱭᱟ, ᱯᱩᱨᱟᱹ ᱥᱚᱱᱟ ᱜᱟᱹᱪᱷᱤ ᱨᱮᱞᱮ ᱟᱹᱠᱷᱨᱤᱧᱮᱭᱟ᱾ ᱠᱤᱥᱟᱹᱬ ᱯᱟᱣᱟᱨ ᱵᱟᱢ ᱵᱟᱲᱟᱭ ᱜᱚᱫ ᱠᱟᱜ ᱛᱟᱞᱮ᱾ ᱮᱫᱟ, ᱪᱚ᱾ ᱫᱮᱞᱟ ᱦᱤᱡᱩᱜ ᱢᱮ᱾ ᱵᱟᱲᱟᱭ ᱫᱟᱲᱮᱭᱟᱜ ᱠᱟᱱ ᱜᱮᱭᱟ ᱯᱟᱞᱮ ᱱᱟᱦᱟᱜ᱾ ᱮ ᱜᱚ, ᱫᱮ ᱯᱩᱭᱥᱟᱹ᱾ ᱪᱮᱫ ᱯᱩᱭᱥᱟᱹᱢ ᱠᱚᱠᱚᱭ ᱠᱟᱱᱟ? ᱩᱱᱠᱤᱱ ᱠᱤᱥᱟᱹᱬ ᱛᱤᱠᱤᱱ ᱠᱤᱱ ᱦᱮᱡ ᱞᱮᱱ ᱫᱚ, ᱯᱩᱭᱥᱟᱹ ᱠᱤᱱ ᱟᱹᱜᱩ ᱦᱚᱴᱚ ᱠᱟᱜ ᱫᱚ᱾ ᱯᱩᱭᱥᱟᱹ ᱠᱤᱱ ᱟᱹᱜᱩ ᱦᱚᱴᱚ ᱠᱟᱫᱤᱧᱟ? ᱦᱮᱸ ᱜᱚ, ᱟᱢ ᱫᱚ ᱞᱟᱡᱟᱣ ᱥᱚᱨᱚᱢ ᱫᱚ ᱵᱩᱡᱷᱟᱹᱣᱮᱫᱼᱟ ᱥᱮ ᱞᱟᱹᱭ ᱢᱮ ᱢᱟᱥᱮ, ᱥᱮ ᱵᱟᱝᱟ? ᱯᱩᱭᱥᱟᱹᱢ ᱠᱚᱭᱤᱧ ᱠᱟᱱᱟ, ᱪᱮᱫ ᱪᱤᱠᱟᱹ ᱠᱟᱱᱟ ᱟᱢᱟᱜ ᱚᱱᱟ ᱢᱟ ᱟᱹᱣᱨᱤᱢ ᱵᱟᱲᱟᱭᱟ᱾ ᱟᱢ ᱠᱷᱟᱹᱛᱤᱨ ᱛᱮᱜᱮ ᱱᱚᱣᱟ ᱚᱥᱩᱵᱤᱫᱷᱟ ᱫᱚ ᱦᱩᱭᱱᱟ᱾ ᱟᱨ ᱟᱢ ᱴᱷᱤᱠᱮᱢ ᱛᱟᱦᱮᱸ ᱞᱮᱱᱠᱷᱟᱱ ᱢᱟᱹᱭ ᱫᱚ ᱦᱩᱱᱟᱹᱝ ᱚᱸᱰᱮ ᱠᱟᱹᱢᱤ ᱫᱚ ᱵᱟᱹᱧ ᱵᱷᱮᱡᱟ ᱠᱮᱭᱟ ᱥᱮ, ᱟᱨ ᱚᱱᱟ ᱚᱥᱩᱵᱤᱫᱷᱟ ᱫᱚ ᱵᱟᱝ ᱦᱩᱭ ᱠᱚᱜᱼᱟ ᱦᱩᱱᱟᱹᱝ᱾